ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱛᱮᱦᱮᱧ ᱫᱚ ᱱᱚᱣᱟ ᱵᱷᱤᱰᱤᱭᱳᱧ ᱵᱮᱱᱟᱣᱮᱫ ᱠᱟᱱ, ᱱᱚᱣᱟ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱵᱟᱵᱚᱛ ᱤᱧ ᱵᱮᱱᱟᱣ ᱮᱫᱟ᱾ ᱱᱩᱠᱩ ᱥᱮᱸᱜᱮᱞ ᱚᱵᱷᱤᱭᱟᱱ ᱨᱮᱱ ᱦᱚᱲ ᱫᱚ ᱩᱞᱴᱟᱹ ᱯᱷᱩᱞᱴᱟᱹ ᱠᱚ ᱠᱟᱹᱢᱤᱭᱮᱫᱟ᱾ ᱪᱮᱫᱟᱜ ᱡᱮ ᱟᱢᱲᱟ ᱯᱟᱲᱟ ᱨᱮ ᱚᱠᱟ ᱥᱤᱯᱤ ᱥᱤᱝ ᱟᱜ ᱯᱩᱛᱞᱟ ᱫᱟᱦᱟᱱ ᱦᱩᱭᱱᱟ, ᱢᱮᱱᱠᱷᱟᱱ ᱥᱤᱯᱤ ᱥᱤᱝ ᱟᱜ ᱯᱩᱛᱞᱟ ᱫᱟᱦᱟᱱ ᱦᱩᱭᱱᱟ, ᱚᱱᱟ ᱫᱚ ᱱᱟᱯᱟᱭ ᱠᱟᱹᱢᱤ ᱠᱟᱱ ᱜᱮᱭᱟ᱾ ᱢᱮᱱᱠᱷᱟᱱ ᱚᱱᱟᱨᱮ ᱱᱚᱣᱟ ᱠᱚ ᱰᱤᱢᱟᱱᱰ ᱞᱮᱫᱟ ᱟᱨᱦᱚᱸ ᱡᱮ ᱦᱳ ᱵᱷᱟᱥᱟ, ᱢᱩᱱᱰᱟ ᱵᱷᱟᱥᱟ, ᱚᱱᱟ ᱠᱚ ᱵᱷᱟᱥᱟ ᱟᱴᱷᱣᱤ ᱚᱱᱩᱥᱩᱪᱤ ᱨᱮ ᱡᱮᱢᱚᱱ ᱥᱮᱞᱮᱫᱚᱜ, ᱚᱱᱟ ᱞᱟᱹᱜᱤᱫ ᱟᱠᱚᱣᱟᱜ ᱠᱷᱚᱵᱚᱨ ᱨᱮᱠᱚ ᱮᱢ ᱠᱟᱫ ᱛᱟᱦᱮᱱᱟ᱾ ᱟᱫᱚ ᱱᱩᱠᱩ ᱫᱚ ᱱᱩᱱᱟᱹᱜ ᱞᱮᱞᱦᱟ ᱦᱚᱲ ᱠᱟᱱᱟ ᱠᱚ ᱡᱮ ᱢᱩᱱᱰᱟᱹ ᱡᱟᱹᱛ ᱥᱮ ᱩᱨᱟᱹᱣ ᱡᱟᱹᱛ, ᱱᱩᱠᱩ ᱫᱚ ᱟᱠᱚᱣᱟᱜ ᱵᱷᱟᱥᱟ ᱞᱟᱹᱜᱤᱫ ᱡᱟᱦᱟᱱ ᱥᱚᱨᱠᱟᱨ ᱴᱷᱮᱱ ᱵᱟᱠᱚ ᱰᱤᱢᱟᱱᱰ ᱮᱫᱟ ᱟᱠᱚᱣᱟᱜ ᱵᱷᱟᱥᱟ ᱡᱮᱢᱚᱱ ᱟᱴᱷᱣᱤ ᱚᱱᱩᱥᱩᱪᱤ ᱨᱮ ᱥᱮᱞᱮᱫᱚᱜ᱾ ᱢᱮᱱᱠᱷᱟᱱ ᱱᱩᱠᱩ ᱫᱚ ᱪᱮᱫ ᱨᱮᱸᱜᱮᱡ ᱮᱫ ᱠᱚᱣᱟ? ᱱᱩᱠᱩ ᱫᱚ ᱟᱠᱚ ᱜᱮ ᱥᱟᱱᱛᱟᱞ ᱦᱚᱯᱚᱱ ᱵᱚᱞᱮ ᱱᱚᱣᱟ ᱢᱩᱱᱰᱟᱹ ᱵᱷᱟᱥᱟ ᱥᱮ ᱦᱳ ᱵᱷᱟᱥᱟ ᱟᱴᱷᱣᱤ ᱚᱱᱩᱥᱩᱪᱤ ᱨᱮ ᱥᱮᱞᱮᱫ ᱞᱟᱹᱜᱤᱫ ᱠᱚ ᱰᱤᱢᱟᱱᱰ ᱮᱫ ᱠᱟᱱᱟ᱾ ᱢᱮᱱᱠᱷᱟᱱ ᱱᱩᱠᱩ ᱫᱚ ᱩᱞᱴᱟᱹ ᱯᱷᱩᱞᱴᱟᱹ ᱠᱚ ᱠᱟᱹᱢᱤᱭᱮᱫᱟ ᱟᱨ ᱚᱠᱟ ᱚᱞ ᱪᱤᱠᱤ ᱠᱚ ᱯᱨᱚᱪᱟᱨᱮᱫ ᱠᱟᱱ, ᱱᱚᱣᱟ ᱢᱟ ᱮᱠᱟᱞᱛᱮ ᱥᱟᱱᱛᱟᱞ ᱯᱟᱨᱜᱟᱱᱟ ᱨᱮᱭᱟᱜ ᱯᱟᱹᱨᱥᱤ ᱢᱟ ᱚᱞ ᱜᱮ ᱵᱟᱝ ᱚᱞᱚᱜ ᱠᱟᱱᱟ ᱯᱩᱥᱴᱟᱹᱣ᱾ ᱢᱮᱱᱠᱷᱟᱱ ᱩᱱᱠᱩᱣᱟᱜ ᱤᱲᱤᱝ ᱵᱤᱲᱤᱝ ᱨᱚᱲ ᱡᱟᱢᱥᱮᱫᱽᱯᱩᱨ ᱟᱨ ᱱᱚᱣᱟ ᱩᱲᱤᱥᱥᱟ ᱨᱮᱭᱟᱜ ᱨᱚᱲ ᱱᱚᱰᱮ ᱟᱹᱜᱩᱭ ᱞᱟᱹᱜᱤᱫ ᱠᱚ ᱠᱩᱨᱩᱢᱩᱴᱩᱭᱮᱫ ᱠᱟᱱᱟ᱾ ᱟᱨ ᱱᱚᱝᱠᱟ ᱞᱮᱠᱟᱛᱮ ᱥᱟᱱᱛᱟᱞ ᱯᱟᱨᱜᱟᱱᱟ ᱥᱟᱯᱷᱟ ᱢᱚᱡᱽ ᱯᱟᱹᱨᱥᱤ ᱠᱚ ᱵᱮᱲᱵᱟᱜᱽ ᱞᱟᱹᱜᱤᱫ ᱟᱨ ᱠᱚ ᱵᱟᱹᱲᱤᱡ ᱞᱟᱹᱜᱤᱫ ᱱᱩᱠᱩᱣᱟᱜ ᱠᱩᱨᱩᱢᱩᱴᱩ ᱫᱚ᱾ ᱚᱱᱟ ᱤᱭᱟᱹᱛᱮᱧ ᱢᱮᱱᱮᱫ ᱠᱟᱱᱟ, ᱱᱩᱠᱩ ᱫᱚ ᱱᱚᱣᱟ ᱤᱭᱟᱹ ᱨᱮ ᱵᱟᱝ ᱵᱚᱞᱚ ᱦᱚᱪᱚ ᱟᱠᱚ ᱡᱟᱹᱨᱩᱲ ᱠᱟᱱᱟ᱾ ᱪᱮᱫᱟᱜ ᱡᱮ ᱱᱩᱠᱩ ᱦᱚᱛᱮ ᱛᱮᱜᱮ ᱥᱟᱱᱛᱟᱞᱤ ᱯᱟᱹᱨᱥᱤ ᱵᱟᱹᱲᱤᱡ ᱪᱟᱵᱟᱜ ᱠᱟᱱᱟ᱾ ᱟᱨ ᱥᱟᱶᱛᱮ ᱥᱟᱞᱠᱷᱟᱱ ᱢᱩᱨᱢᱩ ᱢᱟ ᱟᱡ ᱦᱚᱸ ᱦᱳ ᱵᱷᱟᱥᱟ ᱨᱮᱱ ᱠᱩᱲᱤ, ᱚᱠᱟ ᱦᱳ ᱥᱚᱢᱟᱡᱽ ᱨᱮᱱ ᱠᱩᱲᱤ ᱠᱟᱱᱟᱭ, ᱦᱳ ᱥᱚᱢᱟᱡᱽ ᱨᱮᱱ ᱠᱩᱲᱤ ᱵᱟᱯᱞᱟ ᱟᱠᱟᱫᱮ ᱛᱮ, ᱚᱱᱟᱛᱮ ᱯᱟᱥᱮᱡ ᱩᱱᱤ ᱫᱚ ᱦᱳ ᱵᱷᱟᱥᱟ ᱫᱚ ᱟᱴᱷᱣᱤ ᱚᱱᱩᱥᱩᱪᱤ ᱨᱮᱭᱟᱜ ᱥᱮᱞᱮᱫ ᱞᱟᱹᱜᱤᱫ ᱮ ᱠᱩᱨᱩᱢᱩᱴᱩᱭᱮᱫᱟ᱾ ᱚᱱᱟ ᱫᱚ ᱡᱮᱢᱚᱱ ᱦᱳ ᱵᱷᱟᱥᱟ ᱨᱮᱱ ᱦᱚᱲ ᱠᱚ ᱢᱮᱱ, ᱦᱚᱸᱜᱼᱚᱭ ᱟᱵᱚᱨᱮᱱ ᱡᱟᱶᱟᱭ ᱫᱚ ᱥᱟᱞᱠᱷᱟᱱ ᱢᱩᱨᱢᱩ ᱟᱵᱚ ᱞᱟᱹᱜᱤᱫ ᱦᱚᱠ ᱟᱨ ᱚᱫᱷᱤᱠᱟᱨ ᱞᱟᱹᱜᱤᱫ ᱮ ᱞᱟᱹᱲᱦᱟᱹᱭ ᱠᱟᱱᱟ᱾ ᱩᱱᱠᱩᱭ ᱠᱩᱥᱤ ᱦᱚᱪᱚ ᱠᱚ ᱞᱟᱹᱜᱤᱫ ᱜᱮ ᱯᱟᱥᱮᱡ ᱤᱧᱟᱹᱜ ᱦᱩᱫᱤᱥ ᱟᱨ ᱜᱟᱸᱰᱚᱱ ᱨᱮᱫᱚᱧ ᱢᱮᱱᱮᱫ ᱠᱟᱱᱟ᱾ ᱪᱮᱫᱟᱜ ᱡᱮ ᱩᱱᱠᱩ ᱫᱚ ᱟᱠᱚᱣᱟᱜ ᱵᱷᱟᱥᱟ ᱞᱟᱹᱜᱤᱫ ᱵᱟᱠᱚ ᱟᱱᱫᱳᱞᱚᱱ ᱫᱟ, ᱢᱮᱱᱠᱷᱟᱱ ᱱᱩᱭ ᱥᱟᱞᱠᱷᱟᱱ ᱢᱩᱨᱢᱩ ᱨᱮᱱ ᱪᱟᱹᱞᱟᱹᱣᱟ ᱠᱚ, ᱚᱠᱚᱭ ᱫᱚ ᱥᱮᱸᱜᱮᱞ ᱚᱵᱷᱤᱭᱟᱱ ᱨᱮᱱ ᱦᱚᱲ ᱠᱟᱱᱟ ᱠᱚ, ᱱᱩᱠᱩ ᱫᱚ ᱱᱚᱣᱟ ᱦᱳ ᱵᱷᱟᱥᱟ, ᱢᱩᱱᱰᱟᱹ ᱵᱷᱟᱥᱟ ᱟᱴᱷᱣᱤ ᱚᱱᱩᱥᱩᱪᱤ ᱨᱮ ᱥᱮᱞᱮᱫ ᱞᱟᱹᱜᱤᱫ ᱠᱚ ᱨᱚᱲᱮᱫ ᱠᱟᱱᱟ᱾ ᱟᱫᱚ ᱦᱚᱸᱜᱼᱚᱭ ᱱᱚᱝᱠᱟ, ᱱᱚᱣᱟ ᱫᱚ ᱩᱞᱴᱟᱹ ᱯᱷᱩᱞᱴᱟᱹ ᱠᱟᱹᱢᱤ ᱵᱟᱠᱷᱟᱡ ᱪᱮᱫ ᱮᱢ ᱢᱮᱛᱟᱣᱟᱜᱼᱟ?